ᱛᱟᱦᱮᱸ ᱠᱟᱱᱟ ᱡᱮ ᱱᱚᱜᱼᱚ ᱱᱚᱝᱠᱟ ᱠᱟᱛᱮ ᱟᱵᱚ ᱠᱚ ᱮᱲᱮᱭᱮᱫ ᱵᱚᱱᱟ ᱟᱨ ᱟᱠᱚᱣᱟᱜ ᱫᱷᱚᱨᱚᱢ ᱥᱮᱫ ᱠᱚ ᱤᱫᱤᱭᱮᱫ ᱵᱚᱱᱟ᱾ ᱛᱤᱱᱟᱹᱜ ᱢᱚᱡᱽ ᱱᱚᱰᱮ ᱥᱚᱡᱽ ᱠᱟᱛᱮ ᱠᱚ ᱫᱚᱦᱚ ᱠᱟᱜ ᱠᱚᱣᱟ, ᱚᱠᱟ ᱠᱷᱚᱡ ᱠᱚ ᱟᱹᱜᱩ ᱟᱠᱟᱫ ᱠᱚᱣᱟ᱾ ᱧᱮᱞ ᱫᱟᱲᱮᱭᱟᱯᱮ, ᱱᱩᱠᱩ ᱧᱮᱞ ᱠᱚᱯᱮ᱾ ᱛᱤᱱᱟᱹᱜ ᱢᱚᱡᱽ ᱥᱚᱡᱽ ᱡᱮ ᱩᱱᱠᱩ ᱚᱸᱰᱮ ᱵᱚᱸᱜᱟ ᱥᱟᱱᱟᱭᱮᱫ ᱠᱚᱣᱟ, ᱚᱱᱟ ᱜᱟᱰᱟ ᱟᱲᱮ ᱨᱮ ᱵᱚᱸᱜᱟ ᱥᱟᱱᱟᱭᱮᱫ ᱠᱚᱣᱟ᱾ ᱟᱨ ᱚᱸᱰᱮ ᱡᱟᱭᱜᱟ ᱚᱸᱰᱮ ᱧᱮᱞ ᱪᱤᱭᱟᱹᱣ ᱠᱟᱜ ᱠᱚ ᱡᱮ ᱚᱸᱰᱮ ᱟᱹᱰᱤ ᱢᱚᱡᱽ ᱡᱟᱭᱜᱟ ᱠᱟᱱᱟ, ᱟᱹᱰᱤ ᱢᱟᱱᱮ ᱧᱮᱞ ᱡᱚᱝ ᱞᱮᱠᱟᱱᱟᱜ ᱡᱟᱭᱜᱟ ᱠᱟᱱᱟ᱾ ᱛᱚ ᱚᱸᱰᱮ ᱪᱤᱠᱟ ᱠᱟᱛᱮ ᱚᱱᱟ ᱡᱟᱭᱜᱟ ᱨᱮᱵᱚᱱ ᱚᱲᱟᱜᱟ ᱥᱮ ᱪᱤᱠᱟ ᱠᱟᱛᱮ ᱚᱸᱰᱮ ᱟᱵᱚᱣᱟᱜ ᱫᱷᱚᱨᱚᱢ ᱛᱷᱟᱱ ᱵᱚᱱ ᱵᱮᱱᱟᱣᱟ? ᱛᱚ ᱱᱚᱣᱟ ᱠᱷᱟᱹᱛᱤᱨ ᱛᱮ ᱩᱱᱠᱩ ᱚᱱᱠᱟ ᱢᱩᱨᱛᱤ ᱠᱚ ᱵᱮᱱᱟᱣ ᱠᱮᱫ ᱠᱚᱣᱟ ᱟᱨ ᱚᱸᱰᱮ ᱠᱚ ᱟᱹᱜᱩ ᱦᱚᱴᱚ ᱠᱟᱜ ᱠᱚᱣᱟ ᱟᱨ ᱚᱱᱠᱟ ᱠᱚ ᱫᱚᱦᱚ ᱦᱚᱴᱚ ᱠᱟᱜ ᱠᱚᱣᱟ᱾ ᱜᱟᱛᱮ ᱠᱚ, ᱚᱠᱚᱭ ᱪᱚ ᱱᱚᱣᱟ ᱡᱟᱦᱟᱸ ᱜᱟᱰᱟ ᱠᱟᱱᱟ, ᱨᱟᱡᱽᱣᱟ ᱜᱟᱰᱟ, ᱱᱚᱣᱟ ᱯᱩᱞ ᱴᱷᱮᱡ ᱪᱤᱞᱤ ᱢᱩᱨᱛᱤ ᱠᱚ ᱟᱹᱜᱩ ᱦᱚᱴᱚ ᱠᱟᱜ ᱠᱚᱣᱟ ᱚᱱᱟ ᱞᱟᱛᱟᱨ ᱨᱮ ᱯᱮ ᱧᱮᱞ ᱫᱟᱲᱮᱭᱟᱜᱼᱟ᱾ ᱦᱟᱸᱰᱮ ᱡᱩᱢ ᱠᱟᱛᱮᱧ ᱩᱫᱩᱜ ᱟᱯᱮ ᱠᱟᱱᱟ ᱛᱷᱚᱲᱟ᱾ ᱦᱟᱱᱠᱩ ᱚᱸᱰᱮ ᱢᱩᱨᱛᱤ ᱠᱚ ᱟᱹᱜᱩ ᱦᱚᱴᱚ ᱠᱟᱜ ᱠᱚᱣᱟ᱾ ᱱᱚᱜᱼᱚ ᱱᱚᱝᱠᱟ ᱜᱮ ᱟᱵᱚᱣᱟᱜ ᱡᱟᱭᱜᱟ ᱠᱚ ᱮᱲᱮᱭᱮᱫ ᱵᱚᱱᱟ, ᱡᱮ ᱡᱟᱦᱟᱸ ᱨᱮ ᱢᱩᱨᱛᱤ ᱠᱚ ᱟᱹᱜᱩ ᱦᱚᱴᱚ ᱠᱟᱠᱚᱣᱟ ᱟᱨ ᱛᱟᱭᱚᱢ ᱛᱮ ᱠᱚ ᱢᱮᱱᱟ ᱡᱮ ᱱᱚᱰᱮ ᱫᱚ ᱟᱡ ᱛᱮᱠᱚ ᱩᱯᱮᱞ ᱟᱠᱟᱱᱟ, ᱱᱚᱰᱮ ᱢᱚᱱᱫᱤᱨ ᱞᱮ ᱵᱮᱱᱟᱣᱟ᱾ ᱟᱨ ᱱᱚᱛᱮ ᱯᱮ ᱡᱟᱭᱜᱟ ᱯᱮ ᱧᱮᱞ ᱫᱟᱲᱮᱭᱟᱜᱼᱟ, ᱟᱹᱰᱤ ᱜᱟᱱ ᱡᱟᱭᱜᱟ ᱢᱮᱱᱟᱜᱼᱟ, ᱟᱹᱰᱤ ᱜᱟᱱ ᱡᱟᱭᱜᱟ ᱢᱮᱱᱟᱜᱼᱟ ᱱᱚᱰᱮ ᱱᱚᱣᱟ ᱱᱟᱠᱷᱟ ᱟᱨ ᱵᱟᱠᱷᱟᱱ ᱦᱟᱱᱟ ᱱᱟᱠᱷᱟ ᱦᱚᱸ ᱛᱟᱭᱚᱢ ᱛᱮᱠᱚ ᱫᱟᱣᱟᱭᱟ ᱡᱮ ᱱᱚᱰᱮ ᱫᱚ ᱢᱚᱱᱫᱤᱨ ᱵᱮᱱᱟᱣ ᱪᱮ᱾ ᱦᱟᱱᱛᱮ ᱦᱚᱸᱯᱮ ᱧᱮᱞ ᱫᱟᱲᱮᱭᱟᱜᱼᱟ, ᱞᱟᱛᱟᱨ ᱥᱮᱫ ᱦᱚᱸ ᱠᱷᱩᱵ ᱢᱚᱡᱽ ᱥᱤᱱ ᱢᱮᱱᱟᱜᱼᱟ ᱱᱚᱰᱮ, ᱠᱷᱩᱵ ᱢᱚᱡᱽ ᱥᱤᱱ ᱢᱮᱱᱟᱜᱼᱟ᱾ ᱱᱚᱛᱮ ᱯᱮ ᱧᱮᱞ ᱫᱟᱲᱮᱭᱟᱜᱼᱟ ᱛᱤᱱᱟᱹᱜ ᱢᱚᱡᱽ ᱥᱤᱱ᱾ ᱱᱚᱣᱟ ᱡᱟᱭᱜᱟ ᱧᱮᱞ ᱛᱮᱜᱮ ᱛᱤᱱᱟᱹᱜ ᱢᱚᱡᱽ ᱧᱮᱞᱚᱜ ᱠᱟᱱᱟ᱾ ᱱᱚᱰᱮ ᱧᱮᱞᱚᱜ ᱠᱟᱱᱟ ᱡᱮ ᱱᱚᱰᱮ ᱡᱟᱦᱟᱸᱭ ᱦᱟᱸᱜ ᱛᱟᱭᱚᱢ ᱛᱮᱠᱚ ᱦᱤᱡᱩᱜᱼᱟ, ᱛᱤᱱᱟᱹᱜ ᱱᱟᱯᱟᱭ ᱧᱮᱞᱚᱜ ᱠᱟᱱᱟ᱾ ᱟᱫᱚ ᱱᱚᱝᱠᱟ ᱜᱮ ᱱᱩᱠᱩ ᱫᱤᱠᱩ ᱠᱚᱫᱚ ᱟᱵᱚ ᱡᱟᱭᱜᱟ ᱠᱚ ᱮᱲᱮᱭᱮᱫ ᱵᱚᱱᱟ ᱢᱚᱱᱫᱤᱨ ᱧᱩᱛᱩᱢ ᱛᱮ ᱥᱮ ᱦᱟᱱᱟ ᱱᱟᱣᱟ ᱧᱩᱛᱩᱢ ᱛᱮ᱾ ᱧᱮᱞ ᱫᱟᱲᱮᱭᱟᱜ ᱯᱮ ᱱᱚᱰᱮ, ᱱᱚᱣᱟ ᱫᱚ ᱡᱟᱢᱛᱟᱲᱟ ᱨᱮᱱᱟᱜ ᱨᱟᱥᱛᱟ ᱠᱟᱱᱟ᱾ ᱱᱚᱣᱟ ᱫᱚ ᱡᱟᱢᱛᱟᱲᱟ ᱥᱮᱫ ᱪᱟᱞᱟᱣ ᱮᱱᱟ ᱟᱨ ᱱᱟᱛᱮ ᱫᱚ ᱫᱷᱟᱱᱵᱟᱫᱽ ᱥᱮᱫ ᱪᱟᱞᱟᱣ ᱮᱱᱟ᱾ ᱱᱚᱣᱟ ᱛᱟᱞᱟ ᱨᱮᱜᱮ ᱱᱚᱰᱮ ᱨᱟᱡᱽᱣᱟ ᱜᱟᱰᱟ ᱢᱮᱱᱟᱜᱼᱟ᱾ ᱱᱚᱰᱮ ᱜᱮ ᱠᱟᱹᱴᱤᱡ ᱢᱟᱨᱟᱝ ᱯᱩᱞ ᱠᱚ ᱵᱮᱱᱟᱣ ᱠᱟᱜᱼᱟ᱾ ᱟᱨ ᱱᱚᱰᱮ ᱜᱮ ᱦᱚᱞᱟ ᱢᱟᱦᱫᱮᱨ ᱠᱚ ᱞᱟᱹᱭᱮᱜᱼᱟ, ᱦᱚᱞᱟ ᱢᱟᱦᱫᱮᱨ ᱜᱮ ᱱᱚᱰᱮ ᱢᱩᱨᱛᱤ ᱚᱠᱚᱭᱴᱟᱜ ᱫᱤᱠᱩ ᱪᱚ ᱱᱚᱰᱮ ᱠᱚ ᱟᱹᱜᱩ ᱦᱚᱴᱚ ᱟᱠᱟᱫ ᱠᱤᱱᱟᱹ᱾ ᱟᱨ ᱟᱹᱰᱤᱜᱟᱱ ᱟᱵᱚᱨᱮᱱ ᱥᱟᱱᱛᱟᱲ ᱠᱚ ᱦᱤᱡᱩᱜ ᱠᱟᱱᱟ ᱟᱨ ᱠᱚ ᱧᱮᱞᱮᱫ ᱠᱤᱱᱟ ᱟᱨ ᱠᱚ ᱯᱟᱹᱛᱭᱟᱹᱜ ᱠᱟᱱᱟ, ᱵᱟᱝ ᱵᱚᱞᱮ ᱱᱚᱣᱟ ᱫᱚ ᱵᱚᱸᱜᱟ ᱞᱟᱹᱠᱛᱤ ᱠᱟᱱᱟ, ᱚᱠᱟᱨᱮᱱ ᱪᱚ ᱱᱚᱰᱮ ᱠᱚ ᱟᱹᱜᱩ ᱦᱚᱴᱚ ᱟᱠᱟᱫ ᱠᱚᱣᱟ᱾ ᱫᱮᱣᱜᱷᱚᱨ ᱨᱮᱱ ᱠᱟᱱᱟ ᱠᱚ, ᱡᱟᱦᱟᱸᱭ ᱠᱚᱫᱚ ᱠᱚ ᱠᱩᱞᱤᱭᱮᱫᱟ ᱫᱮᱣᱜᱷᱚᱨ ᱨᱮᱱ ᱠᱟᱱᱟ ᱠᱚ, ᱡᱟᱦᱟᱸᱭ ᱫᱚ ᱦᱟᱸᱰᱮ ᱱᱟᱰᱮ ᱠᱚ ᱞᱟᱹᱭᱮᱫᱟ ᱞᱟᱹᱴᱩ ᱞᱟᱹᱴᱩ᱾ ᱟᱵᱚ ᱥᱚᱢᱟᱡᱽ ᱨᱮᱱ ᱦᱚᱲᱟᱜ ᱢᱟ ᱩᱱᱠᱩ ᱥᱚᱢᱟᱡᱽ ᱥᱮᱫ ᱜᱮ ᱡᱟᱹᱥᱛᱤ ᱢᱚᱱᱮ ᱢᱟ ᱚᱨᱚᱜᱼᱟ᱾ ᱛᱚ ᱫᱮᱞᱟ ᱵᱚᱱ ᱧᱮᱞ ᱞᱮᱜᱮ᱾ ᱛᱚ ᱚᱸᱰᱮ ᱵᱚᱱ ᱧᱮᱞ ᱞᱮᱜᱮ ᱜᱟᱛᱮ ᱠᱚ, ᱡᱮ ᱪᱮᱫ ᱞᱮᱠᱟ ᱟᱵᱚ ᱵᱚᱠᱟ ᱵᱮᱱᱟᱣ ᱠᱟᱛᱮ ᱱᱚᱣᱟ ᱠᱚᱠᱚ ᱠᱟᱹᱢᱤᱭᱮᱫᱼᱟ, ᱟᱵᱚ ᱵᱚᱱ ᱧᱮᱞ ᱫᱟᱲᱮᱭᱟᱜᱼᱟ᱾ ᱛᱚ ᱤᱧ ᱦᱚᱸ ᱱᱚᱛᱮ ᱠᱷᱚᱱ ᱦᱤᱡᱩᱜ ᱠᱟᱱ ᱛᱟᱦᱮᱱᱟ, ᱛᱚ ᱱᱤᱛ ᱤᱧ ᱫᱚ ᱮᱱᱠᱟ ᱢᱟ ᱯᱷᱳᱱ ᱠᱟᱛᱮ ᱠᱚ ᱢᱮᱛᱟᱣᱟᱫᱤᱧ ᱛᱟᱦᱮᱱ ᱜᱮᱭᱟ, ᱢᱮᱱᱠᱷᱟᱱ ᱩᱱᱟᱹᱜ ᱫᱚ ᱦᱟᱸᱜ ᱵᱟᱹᱧ ᱯᱟᱹᱛᱭᱟᱹᱜ ᱠᱟᱱ ᱛᱟᱦᱮᱸᱫ, ᱢᱮᱱᱠᱷᱟᱱ ᱱᱤᱛᱤᱧ ᱯᱟᱹᱛᱭᱟᱹᱣ ᱮᱱᱟ᱾ ᱟᱫᱚ ᱤᱧ ᱫᱩᱧ ᱢᱮᱱᱮᱫ ᱛᱟᱦᱮᱸᱫ ᱫᱷᱟᱨᱮ ᱨᱮ, ᱢᱮᱱᱠᱷᱟᱱ ᱫᱷᱟᱨᱮ ᱨᱮᱫᱚ ᱵᱟᱝ, ᱱᱤᱛ ᱫᱚ ᱛᱟᱞᱟ ᱨᱮᱠᱚ ᱟᱹᱜᱩ ᱦᱚᱴᱚ ᱠᱟᱜ ᱠᱚᱣᱟ ᱢᱩᱨᱛᱤ᱾ ᱟᱨ ᱛᱟᱭᱚᱢ ᱛᱮ ᱦᱟᱸᱜ ᱱᱚᱝᱠᱟ ᱦᱩᱭ ᱫᱟᱲᱮᱭᱟᱜᱼᱟ ᱡᱮ ᱫᱷᱟᱨᱮ ᱥᱮᱫ ᱨᱮ ᱢᱚᱱᱫᱤᱨ ᱠᱚ ᱵᱮᱱᱟᱣᱟ ᱟᱨ ᱠᱚ ᱢᱮᱱᱟ ᱱᱚᱣᱟ ᱡᱟᱭᱜᱟ ᱫᱚ ᱟᱞᱮᱭᱟᱜ ᱠᱟᱱᱟ, ᱱᱚᱰᱮ ᱢᱚᱱᱫᱤᱨ ᱵᱮᱱᱟᱣ ᱪᱮ᱾ ᱟᱵᱚᱨᱮᱱ ᱦᱚᱲ ᱦᱚᱸᱠᱚ ᱜᱚᱲᱚᱜᱼᱟ, ᱢᱮᱱ ᱠᱚ ᱵᱟᱝ, ᱱᱚᱰᱮ ᱢᱩᱨᱛᱤ ᱢᱮᱱᱟᱜ ᱠᱷᱟᱡ ᱩᱱᱠᱤᱱ ᱫᱚ ᱠᱷᱩᱞᱟᱹ ᱨᱮᱫᱚ ᱪᱟᱜ ᱠᱤᱱ ᱛᱟᱦᱮᱱᱟ, ᱱᱚᱰᱮ ᱫᱚ ᱚᱲᱟᱜ ᱵᱮᱱᱟᱣ ᱫᱚᱨᱠᱟᱨ ᱠᱟᱱᱟ᱾ ᱟᱨ ᱱᱚᱝᱠᱟ ᱠᱟᱛᱮ ᱚᱲᱟᱜ ᱠᱚ ᱵᱮᱱᱟᱣᱟ ᱦᱟᱸᱜ᱾ ᱟᱯᱮ ᱯᱮ ᱧᱮᱞ ᱫᱟᱲᱮᱭᱟᱜᱼᱟ ᱱᱚᱜᱼᱚ ᱱᱚᱰᱮ, ᱱᱚᱜᱼᱚ ᱱᱚᱰᱮ ᱦᱟᱸᱜ ᱤᱧ ᱚᱸᱰᱮᱧ ᱤᱫᱤᱭᱮᱫ ᱯᱮᱭᱟ ᱡᱟᱦᱟᱸ ᱴᱷᱮᱡ ᱚᱱᱟ ᱡᱤᱱᱤᱥ ᱦᱩᱭ ᱠᱟᱱᱟ᱾ ᱟᱯᱮ ᱧᱮᱞ ᱫᱟᱲᱮᱭᱟᱜᱼᱟ ᱱᱚᱜᱼᱚ ᱱᱚᱰᱮ ᱢᱩᱨᱛᱤ ᱠᱚ ᱟᱹᱜᱩ ᱦᱚᱴᱚ ᱠᱟᱜ ᱠᱤᱱᱟ᱾ ᱩᱱ ᱦᱤᱞᱳᱜ ᱠᱚ ᱢᱮᱱᱫᱟ ᱡᱟᱦᱟᱸ ᱛᱤᱥ ᱦᱤᱞᱳᱜ ᱢᱩᱨᱛᱤ ᱠᱚ ᱟᱹᱜᱩ ᱦᱚᱴᱚᱣᱟᱜ ᱠᱚ ᱛᱟᱦᱮᱸᱫ, ᱩᱱ ᱦᱤᱞᱳᱜ ᱟᱹᱰᱤ ᱜᱟᱱ ᱦᱚᱲ ᱱᱚᱰᱮ ᱠᱚ ᱡᱟᱨᱣᱟ ᱞᱮᱱᱟ᱾ ᱟᱨ ᱱᱚᱰᱮ ᱠᱚ ᱧᱮᱞᱮᱫ ᱛᱟᱦᱮᱱᱟ, ᱱᱚᱰᱮ ᱧᱮᱧᱮᱞ ᱞᱮᱠᱟ ᱞᱟᱜᱟᱣ ᱟᱠᱟᱱ ᱛᱟᱦᱮᱱᱟ, ᱢᱮᱱᱠᱷᱟᱱ ᱩᱱ ᱦᱤᱞᱳᱜ ᱵᱟᱹᱧ ᱦᱮᱡ ᱫᱟᱲᱮᱭᱟᱫᱟ, ᱫᱟᱜ ᱮᱫ ᱛᱟᱦᱮᱱᱟᱭ᱾ ᱟᱨ ᱤᱧ ᱦᱚᱸ ᱠᱟᱹᱡ ᱮᱴᱟᱜ ᱠᱟᱹᱢᱤ ᱨᱤᱧ ᱛᱟᱦᱮᱸ ᱠᱟᱱᱟ᱾ ᱛᱚ ᱟᱵᱚ ᱵᱚᱱ ᱧᱮᱞ ᱫᱟᱲᱮᱭᱟᱜᱼᱟ ᱚᱠᱟ ᱞᱮᱠᱟ ᱟᱵᱚ ᱠᱚ ᱡᱟᱭᱜᱟ ᱠᱚ ᱮᱲᱮᱭᱮᱫ ᱵᱚᱱᱟ ᱥᱮ ᱟᱠᱚᱣᱟᱜ ᱫᱷᱚᱨᱚᱢ ᱥᱮᱫ ᱚᱠᱟ ᱞᱮᱠᱟ ᱠᱚ ᱤᱫᱤᱭᱮᱫ ᱵᱚᱱᱟ, ᱚᱱᱟ ᱵᱚᱱ ᱧᱮᱞ ᱫᱟᱲᱮᱭᱟᱜᱼᱟ᱾ ᱱᱚᱜᱼᱚᱭ ᱧᱮᱞ ᱯᱮ, ᱱᱚᱜᱼᱚ ᱱᱚᱰᱮ ᱦᱟᱱᱮ ᱦᱟᱸᱰᱮ᱾ ᱱᱚᱰᱮ ᱫᱚ ᱫᱟᱜ ᱛᱟᱵᱚᱜ ᱠᱟᱱᱟ, ᱱᱚᱰᱮ ᱪᱷᱳᱴᱟ ᱢᱳᱴᱟ ᱯᱩᱞ ᱠᱚ ᱵᱮᱱᱟᱣ ᱠᱟᱜᱼᱟ᱾ ᱟᱨ ᱱᱚᱜᱼᱚ ᱱᱚᱰᱮ ᱠᱚ ᱟᱹᱜᱩ ᱦᱚᱴᱚ ᱠᱟᱜ ᱠᱚᱣᱟ᱾ ᱟᱨ ᱢᱮᱱᱠᱷᱟᱱ ᱦᱚᱲᱟᱜ ᱯᱟᱹᱛᱭᱟᱹᱣ ᱡᱮ ᱱᱚᱰᱮ ᱫᱚ ᱦᱟᱸᱜ ᱵᱚᱸᱜᱟ ᱠᱚ ᱩᱯᱮᱞ ᱮᱱᱟ, ᱚᱱᱟ ᱦᱚᱸ ᱦᱚᱲᱟᱜ ᱯᱟᱹᱛᱭᱟᱹᱣ᱾ ᱟᱨ ᱱᱚᱝᱠᱟ ᱱᱚᱰᱮ ᱦᱟᱸᱜ ᱢᱚᱱᱫᱤᱨ ᱠᱚ ᱵᱮᱱᱟᱣᱟ᱾ ᱧᱮᱞ ᱫᱟᱲᱮᱭᱟᱜ ᱯᱮ ᱛᱤᱱᱟᱹᱜ ᱥᱚᱡᱽ ᱠᱟᱛᱮ ᱱᱚᱰᱮ ᱠᱚ ᱫᱚᱦᱚ ᱠᱟᱜᱼᱟ, ᱚᱠᱟ ᱠᱷᱚᱡ ᱟᱹᱜᱩ ᱠᱟᱛᱮ ᱱᱚᱰᱮ ᱠᱚ ᱫᱚᱦᱚ ᱠᱟᱜ ᱠᱚᱣᱟ᱾ ᱱᱩᱠᱩ ᱯᱮ ᱧᱮᱞ ᱫᱟᱲᱮᱭᱟᱠᱚᱣᱟ᱾ ᱛᱚ ᱵᱚᱭᱦᱟ ᱠᱚ, ᱤᱧ ᱫᱚ ᱱᱚᱣᱟ ᱜᱮ ᱤᱱᱯᱷᱚᱨᱢᱮᱥᱚᱱ ᱮᱢ ᱨᱮᱱᱟᱜ ᱛᱟᱦᱮᱸ ᱠᱟᱱᱟ ᱡᱮ ᱱᱚᱜᱼᱚ ᱱᱚᱝᱠᱟ ᱠᱟᱛᱮ ᱟᱵᱚ ᱠᱚ ᱮᱲᱮᱭᱮᱫ ᱵᱚᱱᱟ ᱟᱨ ᱟᱠᱚᱣᱟᱜ ᱫᱷᱚᱨᱚᱢ ᱥᱮᱫ ᱠᱚ ᱤᱫᱤᱭᱮᱫ ᱵᱚᱱᱟ᱾ ᱛᱤᱱᱟᱹᱜ ᱢᱚᱡᱽ ᱱᱚᱰᱮ ᱥᱚᱡᱽ ᱠᱟᱛᱮ ᱠᱚ ᱫᱚᱦᱚ ᱠᱟᱜ ᱠᱚᱣᱟ, ᱚᱠᱟ ᱠᱷᱚᱡ ᱠᱚ ᱟᱹᱜᱩ ᱟᱠᱟᱫ ᱠᱚᱣᱟ᱾ ᱧᱮᱞ ᱫᱟᱲᱮᱭᱟᱜ ᱯᱮ, ᱱᱩᱠᱩ ᱧᱮᱞ ᱠᱚᱯᱮ᱾ ᱛᱤᱱᱟᱹᱜ ᱢᱚᱡᱽ ᱥᱚᱡᱽ ᱠᱟᱛᱮ ᱱᱚᱰᱮ ᱠᱚ ᱫᱚᱦᱚ ᱠᱟᱜ ᱠᱚᱣᱟ᱾ ᱚᱠᱟ ᱠᱷᱚᱡ ᱪᱚ ᱩᱠᱷᱲᱟᱹᱣ ᱠᱟᱛᱮ ᱱᱩᱠᱩ ᱫᱚᱠᱚ ᱟᱹᱜᱩ ᱠᱟᱜ ᱠᱚᱣᱟ᱾ ᱭᱟ ᱛᱚ ᱤᱧ ᱫᱚ ᱵᱟᱹᱧ ᱫᱳᱥᱮᱫ ᱠᱚᱣᱟ ᱡᱮ ᱟᱹᱜᱩ ᱠᱟᱜ ᱠᱚᱣᱟ ᱠᱚ ᱱᱚᱰᱮ ᱫᱚᱦᱚ ᱞᱟᱹᱜᱤᱫ, ᱢᱮᱱᱠᱷᱟᱱ ᱦᱮᱸ, ᱩᱱᱠᱩ ᱫᱚ ᱟᱠᱚᱣᱟᱜ ᱚᱲᱟᱜ ᱨᱮ ᱵᱟᱠᱚ ᱠᱩᱥᱤ ᱞᱮᱱᱛᱮ ᱯᱟᱥᱮᱡ ᱠᱚ ᱟᱹᱜᱩ ᱦᱚᱴᱚ ᱠᱟᱜ ᱠᱚᱣᱟ ᱱᱚᱰᱮ᱾ ᱢᱮᱱᱠᱷᱟᱱ ᱦᱚᱲᱟᱜ ᱯᱟᱹᱛᱭᱟᱹᱣ ᱫᱚ ᱱᱚᱣᱟ ᱢᱮᱱᱟᱜᱼᱟ ᱡᱮ ᱱᱩᱠᱩ ᱫᱚ ᱡᱮ ᱱᱚᱰᱮ ᱟᱠᱚ ᱛᱮᱠᱚ ᱩᱯᱮᱞ ᱟᱠᱟᱱᱟ ᱥᱮ ᱱᱚᱰᱮ ᱠᱚ ᱩᱯᱮᱞ ᱟᱠᱟᱱᱟ, ᱛᱚ ᱱᱚᱰᱮ ᱢᱚᱱᱫᱤᱨ ᱵᱮᱱᱟᱣ ᱦᱚᱪᱚᱭ ᱥᱮ ᱡᱟᱦᱟᱱᱟᱜ ᱜᱮ ᱚᱱᱠᱟ᱾ ᱧᱮᱞ ᱫᱟᱲᱮᱭᱟᱜ ᱯᱮ ᱱᱚᱰᱮ᱾ ᱛᱚ ᱱᱚᱜᱼᱚ ᱱᱤᱭᱟᱹ ᱜᱮ ᱟᱵᱚ ᱥᱟᱪᱟᱭ ᱵᱟᱰᱟᱭ ᱫᱚᱨᱠᱟᱨ ᱠᱟᱱᱟ, ᱪᱮᱫ ᱠᱟᱱᱟ ᱥᱟᱪᱟᱭ ᱵᱟᱝ ᱠᱟᱱᱟ᱾ ᱦᱮᱸ, ᱟᱨ ᱚᱱᱟ ᱛᱟᱭᱚᱢ ᱠᱟᱹᱢᱤ ᱫᱚᱨᱠᱟᱨ ᱠᱟᱱᱟ᱾ ᱱᱩᱠᱩ ᱫᱚ ᱡᱟᱦᱟᱸᱭ ᱚᱱᱠᱟ ᱵᱟᱠᱚ ᱠᱩᱥᱤᱭᱟᱜ ᱠᱚᱣᱟ ᱥᱮ ᱡᱟᱦᱟᱸ ᱠᱚ ᱵᱚᱸᱜᱟ ᱞᱮᱫ ᱠᱚᱣᱟ ᱠᱚ, ᱱᱚᱰᱮ ᱠᱚ ᱵᱷᱟᱥᱟᱱ ᱦᱚᱴᱚ ᱟᱠᱟᱫ ᱠᱚᱣᱟ ᱟᱨ ᱱᱚᱰᱮ ᱠᱚ ᱫᱚᱦᱚ ᱟᱠᱟᱫ ᱠᱚᱣᱟ᱾ ᱢᱮᱱᱠᱷᱟᱱ ᱦᱚᱲᱟᱜ ᱯᱟᱹᱛᱭᱟᱹᱣ ᱫᱚ ᱪᱮᱫ ᱦᱩᱭᱩᱜᱼᱟ ᱦᱟᱸᱜ? ᱱᱩᱠᱩ ᱫᱚ ᱱᱚᱰᱮ ᱠᱚ ᱟᱹᱜᱩ ᱟᱠᱟᱫ ᱠᱚᱣᱟ, ᱱᱚᱰᱮ ᱫᱚ ᱢᱤᱫᱴᱮᱱ ᱢᱚᱱᱫᱤᱨ ᱵᱚ ᱵᱮᱱᱟᱣᱟ᱾ ᱫᱤᱠᱩ ᱠᱚ ᱢᱮᱱ ᱠᱮᱫ ᱜᱮ ᱱᱚᱰᱮ ᱢᱚᱱᱫᱤᱨ ᱵᱚ ᱵᱮᱱᱟᱣᱟ, ᱪᱮᱫᱟᱜ ᱥᱮ ᱱᱚᱰᱮ ᱢᱚᱡᱽ ᱡᱟᱭᱜᱟ ᱦᱚᱸ ᱠᱟᱱᱟ, ᱧᱮᱞ ᱡᱚᱝ ᱡᱟᱭᱜᱟ ᱦᱚᱸ᱾ ᱟᱨ ᱦᱚᱲ ᱦᱚᱸᱠᱚ ᱮᱜᱽᱨᱤᱭᱮᱱ ᱜᱮ, ᱟᱨ ᱚᱱᱠᱟ ᱠᱟᱛᱮ ᱜᱮ ᱟᱵᱚᱨᱮᱱ ᱦᱚᱲ ᱦᱚᱸ ᱩᱱᱠᱩ ᱥᱮᱫ ᱜᱮ ᱡᱟᱹᱥᱛᱤ ᱠᱚ ᱞᱟᱣᱮᱨ ᱮᱱ ᱜᱮ᱾ ᱛᱚ ᱱᱚᱜᱼᱚ ᱱᱚᱰᱮ ᱵᱚᱱ ᱧᱮᱞ ᱫᱟᱲᱮᱭᱟᱜᱼᱟ, ᱱᱚᱜᱼᱚᱭ ᱱᱩᱠᱩ᱾ ᱥᱟᱱᱟᱢ ᱠᱚ ᱡᱚᱦᱟᱨ, ᱥᱟᱱᱛᱟᱲᱤ ᱟᱲᱟᱝ ᱨᱮ ᱟᱨᱦᱚᱸᱧ ᱥᱟᱹᱜᱩᱱ ᱫᱟᱨᱟᱢᱮᱫ ᱯᱮᱭᱟ᱾ ᱛᱚ ᱡᱮᱢᱚᱱ ᱯᱮ ᱧᱮᱞ ᱠᱮᱫ ᱛᱟᱵᱚᱱᱟ ᱡᱮ ᱜᱟᱰᱟ ᱟᱲᱮ ᱨᱮ ᱵᱚᱸᱜᱟ ᱠᱚ ᱩᱯᱮᱞ ᱮᱱᱟ, ᱦᱤᱱᱫᱩ ᱵᱚᱸᱜᱟ᱾ ᱛᱚ ᱥᱟᱹᱨᱤᱜᱮ ᱚᱸᱰᱮ ᱦᱤᱱᱫᱩ ᱵᱚᱸᱜᱟ ᱚᱸᱰᱮ ᱠᱚ ᱩᱯᱮᱞ ᱮᱱᱟ, ᱱᱚᱝᱠᱟ ᱦᱚᱲ ᱠᱚ ᱞᱟᱹᱭᱮᱜᱼᱟ᱾ ᱢᱮᱱᱠᱷᱟᱱ ᱚᱸᱰᱮ ᱪᱟᱞᱟᱣ ᱠᱟᱛᱮ ᱤᱧ ᱧᱮᱞ ᱠᱮᱜᱼᱟᱹᱧ, ᱟᱨ ᱱᱚᱣᱟ ᱧᱮᱞ ᱠᱮᱜᱼᱟ ᱡᱮ ᱚᱸᱰᱮ ᱫᱚ ᱚᱠᱚᱭᱴᱟᱜ ᱪᱚ ᱚᱸᱰᱮ ᱠᱚ ᱫᱚᱦᱚ ᱟᱠᱟᱫ ᱠᱚᱣᱟ, ᱩᱱᱠᱩ ᱦᱤᱱᱫᱩ ᱵᱚᱸᱜᱟ ᱠᱚ ᱫᱚᱦᱚ ᱟᱠᱟᱫ ᱠᱚᱣᱟ᱾ ᱟᱨ ᱯᱟᱞᱮ ᱩᱱᱠᱩ ᱫᱚ ᱤᱧ ᱱᱚᱝᱠᱟᱧ ᱵᱩᱡᱷᱟᱹᱣᱮᱫᱼᱟ ᱡᱮ ᱚᱠᱟ ᱠᱷᱚᱱ ᱪᱚᱠᱚ ᱟᱹᱜᱩ ᱟᱠᱟᱫ ᱠᱚᱣᱟ ᱟᱨ ᱚᱸᱰᱮ ᱠᱚ ᱫᱚᱦᱚ ᱟᱠᱟᱫ ᱠᱚᱣᱟ᱾ ᱛᱚ ᱱᱚᱣᱟ ᱨᱮ ᱵᱟᱨᱭᱟ ᱦᱩᱭ ᱫᱟᱲᱮᱭᱟᱜᱼᱟ, ᱵᱟᱨ ᱨᱚᱠᱚᱢᱟᱜ ᱠᱟᱛᱷᱟ ᱦᱩᱭ ᱫᱟᱲᱮᱭᱟᱜᱼᱟ᱾ ᱢᱤᱫ ᱛᱚ ᱱᱚᱝᱠᱟ ᱦᱩᱭ ᱫᱟᱲᱮᱭᱟᱜᱼᱟ ᱡᱮ ᱩᱱᱠᱩ ᱫᱚ ᱚᱠᱚᱭᱴᱟᱜ ᱪᱚ ᱵᱚᱸᱜᱟ ᱠᱚ ᱫᱚᱦᱚ ᱟᱠᱟᱫ ᱠᱚ ᱛᱟᱦᱮᱸᱫ ᱟᱠᱚ ᱚᱲᱟᱜ ᱨᱮ, ᱦᱤᱱᱫᱩ ᱵᱚᱸᱜᱟ, ᱩᱱᱠᱩ ᱚᱸᱰᱮ ᱠᱚ ᱢᱩᱨᱛᱤ ᱵᱮᱱᱟᱣ ᱠᱟᱛᱮ ᱠᱚ ᱫᱚᱦᱚ ᱟᱠᱟᱫ ᱠᱚ ᱛᱟᱦᱮᱸᱫ, ᱟᱨ ᱚᱱᱟ ᱥᱤᱵᱽᱞᱤᱝ ᱠᱚᱦᱚᱸ ᱚᱱᱟ ᱠᱚ ᱫᱚᱦᱚ ᱟᱠᱟᱫ ᱛᱟᱦᱮᱱᱟ᱾ ᱛᱚ ᱩᱱᱠᱩ ᱵᱟᱠᱚ ᱠᱩᱥᱤ ᱞᱮᱱᱟ ᱥᱮ ᱵᱟᱠᱚ ᱵᱚᱸᱜᱟ ᱫᱟᱲᱮᱭᱟᱠᱚ ᱠᱟᱱᱟ, ᱛᱚ ᱚᱸᱰᱮ ᱠᱷᱚᱱ ᱩᱠᱷᱲᱟᱹᱣ ᱠᱟᱛᱮ ᱱᱚᱰᱮ ᱠᱚ ᱟᱹᱜᱩ ᱦᱚᱴᱚ ᱠᱟᱫᱟ, ᱜᱟᱰᱟ ᱟᱲᱮ ᱨᱮᱠᱚ ᱟᱹᱜᱩ ᱦᱚᱴᱚ ᱠᱟᱫᱟ᱾ ᱟᱨ ᱩᱱᱠᱩ ᱫᱚ ᱢᱟᱱᱮ ᱟᱠᱚ ᱠᱚ ᱟᱡᱟᱫ ᱮᱱᱟ ᱠᱚ ᱥᱮ ᱯᱷᱨᱤ ᱮᱱᱟ ᱠᱚ ᱡᱮ ᱟᱫᱚ ᱵᱟᱝ ᱵᱚᱱ ᱵᱚᱸᱜᱟᱭᱟ᱾ ᱯᱟᱞᱮ ᱱᱩᱠᱩ ᱜᱤᱰᱤ ᱛᱮᱦᱚᱸ ᱠᱚ ᱵᱚᱛᱚᱨ ᱮᱱᱟ, ᱢᱮᱱᱮᱫᱼᱟ ᱠᱚ ᱡᱩᱫᱤ ᱵᱚᱱ ᱜᱤᱰᱤᱭᱮᱜᱼᱟ ᱛᱚ ᱯᱟᱞᱮ ᱪᱮᱫ ᱦᱩᱭᱩᱜ ᱛᱟᱵᱚᱱᱟ, ᱚᱱᱟ ᱤᱭᱟᱹᱛᱮ ᱚᱸᱰᱮ ᱠᱚ ᱫᱚᱦᱚ ᱦᱚᱴᱚ ᱠᱟᱫᱟ᱾ ᱚᱱᱟ ᱦᱩᱭ ᱫᱟᱲᱮᱭᱟᱜᱼᱟ, ᱵᱟᱝᱠᱷᱟᱱ ᱟᱨ ᱢᱤᱫᱴᱮᱱ ᱦᱩᱭ ᱫᱟᱲᱮᱭᱟᱜᱼᱟ᱾ ᱟᱨ ᱢᱤᱫᱴᱮᱱ ᱫᱚ ᱱᱚᱣᱟ ᱦᱩᱭ ᱫᱟᱲᱮᱭᱟᱜᱼᱟ ᱡᱮ ᱡᱟᱦᱟᱸᱭ ᱜᱮ ᱚᱱᱠᱟ ᱜᱮ ᱡᱮ ᱩᱱᱠᱩ ᱚᱸᱰᱮ ᱵᱚᱸᱜᱟ ᱥᱟᱱᱟᱭᱮᱫ ᱠᱚᱣᱟ, ᱚᱱᱟ ᱜᱟᱰᱟ ᱟᱲᱮ ᱨᱮ ᱵᱚᱸᱜᱟ ᱥᱟᱱᱟᱭᱮᱫ ᱠᱚᱣᱟ, ᱟᱨ ᱚᱸᱰᱮ ᱡᱟᱭᱜᱟ ᱚᱸᱰᱮ ᱧᱮᱞ ᱪᱤᱭᱟᱹᱣ ᱠᱟᱜ ᱠᱚ ᱡᱮ ᱚᱸᱰᱮ ᱟᱹᱰᱤ ᱢᱚᱡᱽ ᱡᱟᱭᱜᱟ ᱠᱟᱱᱟ, ᱟᱹᱰᱤ ᱢᱟᱱᱮ ᱧᱮᱞ ᱡᱚᱝ ᱞᱮᱠᱟᱱᱟᱜ ᱡᱟᱭᱜᱟ ᱠᱟᱱᱟ᱾ ᱛᱚ ᱚᱸᱰᱮ ᱪᱤᱠᱟ ᱠᱟᱛᱮ ᱚᱱᱟ ᱡᱟᱭᱜᱟ ᱨᱮᱵᱚᱱ ᱚᱲᱟᱜᱟ ᱥᱮ ᱪᱤᱠᱟ ᱠᱟᱛᱮ ᱚᱸᱰᱮ ᱟᱵᱚᱣᱟᱜ ᱫᱷᱚᱨᱚᱢ ᱛᱷᱟᱱ ᱵᱚᱱ ᱵᱮᱱᱟᱣᱟ? ᱛᱚ ᱱᱚᱣᱟ ᱠᱷᱟᱹᱛᱤᱨ ᱛᱮ ᱩᱱᱠᱩ ᱚᱱᱠᱟ ᱢᱩᱨᱛᱤ ᱠᱚ ᱵᱮᱱᱟᱣ ᱠᱮᱫ ᱠᱚᱣᱟ ᱟᱨ ᱚᱸᱰᱮ ᱠᱚ ᱟᱹᱜᱩ ᱦᱚᱴᱚ ᱠᱟᱜ ᱠᱚᱣᱟ ᱟᱨ ᱚᱱᱠᱟ ᱠᱚ ᱫᱚᱦᱚ ᱦᱚᱴᱚ ᱠᱟᱜ ᱠᱚᱣᱟ᱾ ᱡᱮᱢᱚᱱ ᱱᱚᱣᱟ ᱨᱮ ᱛᱚ ᱱᱚᱣᱟ ᱫᱚ ᱱᱚᱝᱠᱟ ᱦᱚᱸ ᱦᱩᱭ ᱫᱟᱲᱮᱭᱟᱜᱼᱟ ᱡᱮ ᱚᱸᱰᱮ ᱡᱟᱹᱥᱛᱤ ᱫᱟᱜ ᱞᱮᱠᱷᱟᱱ ᱩᱱᱠᱩ ᱠᱚ ᱟᱹᱛᱩ ᱫᱟᱲᱮᱭᱟᱜᱼᱟ, ᱟᱨ ᱵᱟᱝᱠᱷᱟᱱ ᱱᱚᱝᱠᱟ ᱦᱚᱸ ᱦᱩᱭ ᱫᱟᱲᱮᱭᱟᱜᱼᱟ ᱱᱤᱛᱚᱜ᱾ ᱛᱚ ᱱᱚᱣᱟ ᱨᱮ ᱯᱚᱨᱤᱱᱟᱢ ᱫᱚ ᱱᱚᱣᱟ ᱦᱩᱭ ᱫᱟᱲᱮᱭᱟᱜᱼᱟ ᱥᱮ ᱢᱩᱪᱟᱹᱫ ᱨᱮᱫᱚ ᱱᱚᱣᱟ ᱦᱩᱭ ᱫᱟᱲᱮᱭᱟᱜᱼᱟ ᱡᱮ ᱦᱚᱲ ᱚᱸᱰᱮ ᱠᱚ ᱪᱟᱞᱟᱜ ᱠᱟᱱᱟ, ᱵᱚᱸᱜᱟ ᱵᱩᱨᱩᱭᱮᱫᱼᱟ ᱠᱚ ᱱᱤᱛᱚᱜ᱾ ᱛᱚ ᱵᱚᱸᱜᱟ ᱵᱩᱨᱩ, ᱵᱚᱸᱜᱟ ᱵᱩᱨᱩ ᱛᱮ ᱱᱚᱝᱠᱟ ᱦᱚᱸ ᱦᱩᱭ ᱫᱟᱲᱮᱭᱟᱜᱼᱟ ᱡᱮ ᱚᱠᱚᱭᱴᱟᱜ ᱠᱚ ᱢᱮᱱᱟ, "ᱵᱟᱝ, ᱱᱚᱸᱰᱮ ᱫᱚ ᱪᱟᱜ ᱵᱚᱱ ᱫᱚᱦᱚ ᱠᱚᱣᱟ, ᱱᱚᱸᱰᱮ ᱫᱚ ᱵᱟᱵᱚᱱ ᱫᱚᱦᱚ ᱠᱚᱣᱟ, ᱡᱩᱫᱤ ᱱᱚᱸᱰᱮ ᱵᱚᱱ ᱫᱚᱦᱚ ᱠᱟᱠᱚ ᱠᱟᱱᱟ ᱛᱚ ᱫᱟᱜ ᱛᱮᱠᱚ ᱟᱹᱛᱩᱜ ᱠᱟᱱᱟ ᱦᱟᱸᱜ, ᱛᱚ ᱫᱮᱞᱟ ᱵᱚ ᱱᱩᱠᱩ ᱫᱚ ᱫᱷᱟᱨᱮ ᱥᱮᱫ ᱵᱚᱱ ᱤᱫᱤ ᱠᱚᱣᱟ᱾" ᱫᱷᱟᱨᱮ ᱥᱮᱫ ᱡᱩᱫᱤ ᱠᱚ ᱤᱫᱤ ᱠᱮᱫ ᱠᱚᱣᱟ ᱛᱚ ᱵᱚᱸᱜᱟ ᱵᱩᱨᱩ ᱮᱦᱚᱵᱚᱜᱼᱟ᱾ ᱚᱱᱠᱟᱜᱮ ᱰᱮᱞᱤ ᱠᱚ ᱵᱚᱸᱜᱟ ᱠᱚᱣᱟ, ᱰᱮᱞᱤ ᱠᱚ ᱵᱚᱸᱜᱟ ᱠᱚᱣᱟ᱾ ᱟᱨ ᱮᱴᱟᱜ ᱫᱤᱠᱩ ᱠᱚᱢᱟ ᱯᱩᱨᱟᱹ ᱠᱚ ᱠᱩᱥᱤᱜᱼᱟ᱾ ᱟᱨ ᱥᱟᱱᱛᱟᱲ ᱦᱚᱸ ᱚᱱᱠᱟ ᱜᱮ ᱢᱮᱱᱟᱜ ᱠᱚᱣᱟ, ᱡᱟᱹᱥᱛᱤ ᱠᱟᱭ ᱢᱟ ᱱᱚᱝᱠᱟ ᱢᱮᱱᱟᱜ ᱠᱚᱣᱟ, ᱦᱤᱱᱫᱩ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱢᱮᱱᱟᱜ ᱛᱟᱠᱚᱣᱟ ᱟᱹᱰᱤ ᱡᱟᱹᱥᱛᱤ᱾ ᱛᱚ ᱚᱱᱠᱟ ᱥᱟᱱᱛᱟᱲ ᱦᱚᱸᱠᱚ ᱪᱟᱞᱟᱜᱼᱟ ᱟᱨ ᱫᱤᱠᱩ ᱦᱚᱸᱠᱚ ᱪᱟᱞᱟᱜᱼᱟ᱾ ᱛᱚ ᱫᱤᱠᱩ ᱠᱚ ᱢᱮᱱᱟ ᱪᱮᱫ ᱵᱟᱝ, ᱱᱚᱝᱠᱟ ᱫᱚ ᱱᱩᱠᱩ ᱱᱚᱝᱠᱟ ᱠᱷᱩᱞᱟᱹ ᱨᱮᱫᱚ, ᱯᱷᱟᱸᱠᱟ ᱨᱮᱫᱚ ᱪᱤᱠᱟᱹ ᱛᱮᱠᱚ ᱛᱟᱦᱮᱱᱟ? ᱱᱚᱰᱮ ᱟᱵᱚ ᱢᱤᱫᱴᱮᱱ ᱢᱚᱱᱫᱤᱨ ᱵᱚ ᱵᱮᱱᱟᱣᱟ, ᱚᱲᱟᱜ ᱵᱚᱱ ᱵᱮᱱᱟᱣᱟ᱾ ᱛᱚ ᱚᱱᱠᱟ ᱠᱟᱛᱮ ᱢᱚᱱᱫᱤᱨ ᱠᱚ ᱵᱮᱱᱟᱣ ᱠᱮᱫ ᱜᱮ, ᱚᱲᱟᱜ ᱠᱚ ᱵᱮᱱᱟᱣ ᱠᱮᱫ ᱜᱮ, ᱟᱨ ᱚᱱᱠᱟ ᱠᱟᱛᱮ ᱚᱸᱰᱮ ᱵᱚᱸᱜᱟ ᱵᱩᱨᱩ ᱮᱦᱚᱵ ᱮᱱ ᱜᱮ᱾ ᱚᱱᱠᱟ ᱚᱱᱠᱟᱛᱮ ᱱᱚᱣᱟ ᱫᱚ ᱢᱤᱫᱴᱮᱱ ᱦᱤᱱᱫᱩ ᱠᱚᱣᱟᱜ ᱡᱟᱭᱜᱟ ᱵᱮᱱᱟᱣ ᱮᱱ ᱜᱮ, ᱫᱷᱚᱨᱚᱢ ᱡᱟᱭᱜᱟ ᱵᱮᱱᱟᱣ ᱮᱱ ᱜᱮ᱾ ᱢᱮᱱᱠᱷᱟᱱ ᱚᱸᱰᱮ ᱫᱚ ᱦᱤᱱᱫᱩ ᱠᱚᱣᱟᱜ ᱫᱷᱚᱨᱚᱢ ᱡᱟᱭᱜᱟ ᱫᱚ ᱵᱟᱝ ᱠᱟᱱᱟ ᱚᱱᱟ ᱫᱚ᱾ ᱚᱱᱟ ᱮᱨᱤᱭᱟ ᱫᱚ ᱟᱹᱫᱤᱵᱟᱹᱥᱤ ᱠᱚᱣᱟᱜ ᱠᱟᱱᱟ᱾ ᱟᱨ ᱟᱹᱫᱤᱵᱟᱹᱥᱤ ᱠᱚᱣᱟᱜ ᱜᱮ ᱡᱟᱹᱥᱛᱤ ᱫᱚ ᱚᱸᱰᱮ ᱫᱚ ᱡᱟᱭᱜᱟ ᱫᱚ ᱢᱮᱱᱟᱜᱼᱟ, ᱪᱮᱫᱟᱜ ᱥᱮ ᱚᱱᱟ ᱵᱟᱨᱭᱟ ᱟᱹᱛᱩ ᱨᱮ, ᱵᱟᱱᱟᱨ ᱟᱹᱛᱩ ᱨᱮ ᱟᱹᱫᱤᱵᱟᱹᱥᱤ ᱜᱮ ᱢᱮᱱᱟᱜ ᱠᱚᱣᱟ ᱡᱟᱹᱥᱛᱤ᱾ ᱟᱵᱚ ᱵᱚᱱ ᱢᱮᱱ ᱠᱮᱭᱟ 95% ᱟᱹᱫᱤᱵᱟᱹᱥᱤ ᱜᱮ ᱢᱮᱱᱟᱜ ᱠᱚᱣᱟ᱾ ᱟᱨ ᱚᱱᱟ ᱡᱟᱭᱜᱟ ᱨᱮ ᱡᱩᱫᱤ ᱱᱚᱝᱠᱟ ᱦᱩᱭᱩᱜᱼᱟ, ᱛᱚ ᱟᱵᱚᱨᱮᱱ ᱦᱚᱲ ᱚᱠᱟ ᱥᱮᱫ ᱠᱚ ᱪᱟᱞᱟᱜᱼᱟ? ᱛᱚ ᱱᱚᱣᱟ ᱫᱚ ᱢᱤᱫᱴᱮᱱ ᱱᱚᱝᱠᱟ ᱦᱚᱸ ᱦᱩᱭ ᱫᱟᱲᱮᱭᱟᱜᱼᱟ ᱡᱮ ᱱᱚᱣᱟ ᱫᱚ ᱥᱟᱡᱤᱥ ᱦᱚᱸ ᱠᱟᱱᱟ ᱡᱮ ᱟᱵᱚᱨᱮᱱ ᱦᱚᱲ ᱟᱠᱚᱣᱟᱜ ᱫᱷᱚᱨᱚᱢ ᱥᱮᱫ ᱤᱫᱤ ᱠᱚ ᱨᱮᱱᱟᱜ᱾ ᱟᱨ ᱡᱩᱫᱤ ᱱᱚᱣᱟ ᱥᱟᱡᱤᱥ ᱵᱟᱝ ᱠᱟᱱᱟ, ᱡᱩᱫᱤ ᱤᱱᱠᱟ ᱜᱮ ᱡᱩᱫᱤ ᱩᱱᱠᱩ ᱠᱚ ᱫᱚᱦᱚ ᱦᱚᱴᱚ ᱟᱠᱟᱫ ᱠᱚᱣᱟ, ᱛᱚ ᱢᱮᱱᱠᱷᱟᱱ ᱱᱚᱣᱟ ᱨᱮ ᱟᱹᱰᱤ ᱵᱟᱹᱲᱤᱡ ᱦᱩᱭ ᱫᱟᱲᱮᱭᱟᱜᱼᱟ, ᱦᱚᱲ ᱚᱱᱛᱮ ᱠᱚ ᱞᱟᱣᱮᱨ ᱫᱟᱲᱮᱭᱟᱜᱼᱟ ᱠᱚ᱾ ᱛᱚ ᱚᱱᱟ ᱤᱭᱟᱹᱛᱮ ᱤᱧ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱮᱫ, ᱟᱯᱮ ᱴᱷᱮᱱ ᱤᱧ ᱟᱨᱫᱟᱥᱚᱜᱼᱟ ᱡᱮ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱯᱟᱥᱱᱟᱣ ᱛᱟᱵᱚᱱ ᱯᱮ, ᱟᱨ ᱡᱮᱢᱚᱱ ᱦᱚᱲ ᱠᱚ ᱮᱵᱷᱮᱱᱚᱜ, ᱟᱨ ᱚᱱᱟ ᱥᱟᱶᱛᱮ ᱱᱚᱣᱟ ᱨᱮᱱᱟᱜ ᱠᱚ ᱵᱤᱨᱳᱫᱷ, ᱡᱮᱢᱚᱱ ᱚᱸᱰᱮᱱ ᱠᱚ ᱦᱚᱲ ᱚᱱᱟ ᱠᱚ ᱵᱤᱨᱳᱫᱷ, ᱟᱨ ᱤᱧ ᱦᱚᱸ ᱱᱚᱰᱮ ᱯᱷᱤᱞᱰ ᱨᱮᱦᱚᱸ ᱪᱟᱞᱟᱣ ᱠᱟᱛᱮ ᱚᱱᱠᱟ ᱵᱩᱡᱷᱟᱹᱣ ᱨᱮᱱᱟᱜ ᱤᱧ ᱠᱩᱨᱩᱢᱩᱴᱩᱭᱮᱫᱼᱟ᱾ ᱟᱨ ᱚᱱᱟ ᱥᱟᱶᱛᱮ ᱡᱟᱹᱥᱛᱤ ᱠᱷᱚᱱ ᱡᱟᱹᱥᱛᱤ ᱦᱚᱲ ᱠᱚ ᱵᱩᱡᱷᱟᱹᱣ ᱞᱮᱠᱷᱟᱡ ᱡᱮ ᱮᱴᱟᱜ ᱥᱮᱫ ᱨᱮᱦᱚᱸ ᱡᱩᱫᱤ ᱱᱚᱝᱠᱟ ᱦᱩᱭᱩᱜᱼᱟ, ᱛᱚ ᱚᱱᱟ ᱠᱚ ᱧᱮᱞ ᱫᱟᱨᱟᱢᱟ ᱟᱨ ᱱᱚᱝᱠᱟ ᱵᱟᱹᱲᱤᱡ ᱵᱟᱠᱚ ᱦᱩᱭ ᱦᱚᱪᱚᱣᱟᱜᱼᱟ᱾ ᱛᱚ ᱱᱤᱛ ᱫᱚ ᱱᱚᱣᱟ ᱫᱚ ᱮᱛᱚᱦᱚᱵ ᱠᱟᱱᱟ᱾ ᱤᱧ ᱵᱩᱡᱷᱟᱹᱣᱮᱫᱼᱟ ᱱᱚᱝᱠᱟ ᱜᱮ ᱡᱮ ᱥᱟᱱᱟᱢ ᱡᱟᱭᱜᱟ ᱨᱮ ᱡᱟᱦᱟᱸ ᱛᱤᱱᱟᱹᱜ ᱜᱮ ᱟᱵᱚᱣᱟᱜ ᱵᱚᱸᱜᱟ ᱛᱷᱟᱱ ᱨᱮ ᱦᱤᱱᱫᱩ ᱵᱚᱸᱜᱟ ᱠᱚ ᱵᱟᱹᱭᱥᱟᱹᱣ ᱠᱟᱜ ᱠᱚᱣᱟ, ᱱᱚᱜᱼᱚ ᱱᱚᱝᱠᱟ ᱠᱚ ᱤᱫᱤ ᱦᱚᱴᱚ ᱞᱮᱫ ᱠᱚᱣᱟ, ᱢᱮᱱᱠᱷᱟᱱ ᱵᱟᱠᱚ ᱵᱤᱨᱳᱫᱷ ᱞᱮᱫᱼᱟ ᱠᱚ᱾ ᱟᱨ ᱵᱟᱠᱚ ᱵᱤᱨᱳᱫᱷ ᱞᱮᱫᱼᱟ ᱠᱚ ᱠᱷᱟᱡ ᱫᱚ ᱚᱸᱰᱮ ᱟᱨ ᱜᱮ ᱩᱱᱠᱩ ᱵᱚᱸᱜᱟ ᱵᱩᱨᱩ ᱠᱚ ᱮᱦᱚᱵ ᱠᱮᱜᱼᱟ, ᱵᱚᱸᱜᱟ ᱵᱩᱨᱩ ᱮᱦᱚᱵ ᱮᱦᱚᱵ ᱛᱮ ᱟᱨ ᱚᱸᱰᱮ ᱠᱚ ᱛᱷᱟᱯᱱᱟ ᱦᱚᱸᱠᱚ ᱛᱷᱟᱯᱱᱟ ᱠᱮᱫ ᱠᱚᱣᱟ, ᱟᱨ ᱱᱚᱝᱠᱟ ᱠᱟᱛᱮ ᱩᱱᱠᱩᱣᱟᱜ ᱵᱚᱸᱜᱟ ᱛᱷᱟᱱ ᱚᱱᱟ ᱫᱚ ᱵᱮᱱᱟᱣ ᱮᱱᱟ᱾ ᱛᱚ ᱚᱱᱟ ᱤᱭᱟᱹᱛᱮ ᱮᱛᱚᱦᱚᱵ ᱨᱮᱜᱮ ᱵᱤᱨᱳᱫᱷ ᱞᱟᱹᱠᱛᱤ ᱠᱟᱱᱟ, ᱮᱛᱚᱦᱚᱵ ᱨᱮᱜᱮ ᱩᱱᱠᱩ ᱚᱸᱰᱮ ᱵᱟᱝ ᱫᱚᱦᱚ ᱦᱚᱪᱚ ᱠᱚ ᱞᱟᱹᱠᱛᱤ ᱠᱟᱱᱟ ᱟᱨ ᱚᱸᱰᱮ ᱠᱷᱚᱱ ᱚᱪᱚᱜ ᱞᱟᱹᱠᱛᱤ ᱠᱟᱱᱟ᱾ ᱪᱮᱫᱟᱜ ᱥᱮ ᱩᱱᱠᱩ ᱫᱚ ᱡᱟᱦᱟᱱ ᱵᱚᱸᱜᱟ ᱫᱚ ᱪᱮᱛᱟᱱ ᱨᱮ ᱢᱮᱱᱟᱜ ᱠᱚᱣᱟ, ᱪᱮᱛᱟᱱ ᱨᱮ ᱢᱮᱱᱟᱜ ᱠᱚᱣᱟ ᱵᱚᱸᱜᱟ ᱵᱩᱨᱩ ᱫᱚ, ᱟᱨ ᱩᱱᱠᱩ ᱫᱚ ᱟᱵᱚ ᱠᱚ ᱟᱹᱥᱤᱥ ᱟᱵᱚᱱ ᱠᱟᱱᱟ᱾ ᱩᱱᱠᱩ ᱫᱚ ᱟᱵᱚ ᱫᱚ ᱢᱩᱴᱷᱟᱹᱱ ᱫᱚ ᱩᱱᱠᱩᱣᱟᱜ ᱫᱚ ᱵᱟᱵᱚᱱ ᱧᱮᱞ ᱧᱟᱢᱟ᱾ ᱩᱱᱠᱩ ᱫᱚ ᱵᱟᱵᱚᱱ ᱧᱮᱞ ᱧᱟᱢᱟ᱾ ᱩᱱᱠᱩ ᱫᱚ, ᱱᱩᱠᱩ ᱫᱚ ᱢᱟᱹᱱᱢᱤ ᱠᱚ ᱵᱮᱱᱟᱣ ᱟᱠᱟᱫ ᱠᱚᱣᱟ ᱡᱮ ᱱᱚᱝᱠᱟ ᱩᱱᱠᱩ ᱵᱚᱸᱜᱟ ᱢᱮᱱᱟᱜ ᱠᱚᱣᱟ, ᱢᱮᱱᱠᱷᱟᱱ ᱵᱚᱸᱜᱟ ᱪᱮᱫ ᱞᱮᱠᱟ ᱢᱮᱱᱟᱜ ᱠᱚᱣᱟ ᱩᱱᱠᱩ ᱫᱚ ᱟᱵᱚ ᱫᱚ ᱵᱟᱵᱚᱱ ᱧᱮᱞ ᱟᱠᱟᱫ ᱠᱚᱣᱟ᱾ ᱵᱚᱸᱜᱟ ᱵᱩᱨᱩ ᱵᱷᱟᱜᱽᱣᱟᱱ ᱪᱮᱫ ᱞᱮᱠᱟ ᱢᱮᱱᱟᱜ ᱠᱚᱣᱟ ᱩᱱᱠᱩ ᱫᱚ ᱵᱟᱵᱚᱱ ᱧᱮᱞ ᱟᱠᱟᱫ ᱠᱚᱣᱟ᱾ ᱚᱱᱟ ᱤᱭᱟᱹᱛᱮ ᱟᱨ ᱟᱵᱚᱣᱟᱜ ᱫᱷᱚᱨᱚᱢ ᱨᱮᱢᱟ, ᱟᱵᱚᱣᱟᱜ ᱡᱟᱦᱟᱸ ᱯᱨᱟᱠᱨᱤᱛᱤᱠ ᱯᱩᱡᱟᱹ ᱫᱷᱚᱨᱚᱢ ᱠᱟᱱ ᱛᱟᱵᱚᱱᱟ, ᱟᱨ ᱡᱟᱦᱟᱸ ᱫᱚ ᱥᱟᱨᱱᱟ ᱫᱷᱚᱨᱚᱢ ᱵᱚ ᱢᱮᱱᱟ, ᱥᱟᱹᱨᱤ ᱫᱷᱚᱨᱚᱢ ᱵᱚ ᱢᱮᱱᱟ, ᱦᱮᱸ, ᱛᱚ ᱱᱚᱣᱟ ᱨᱮᱢᱟ ᱟᱵᱚᱣᱟᱜ ᱢᱟ ᱱᱚᱝᱠᱟ ᱠᱟᱱᱟ ᱡᱮ ᱟᱵᱚᱨᱮᱱ ᱵᱚᱸᱜᱟ ᱵᱩᱨᱩ ᱫᱚ ᱟᱵᱚ ᱫᱚ ᱟᱹᱭᱠᱟᱹᱣ ᱠᱚᱣᱟ ᱵᱚᱱ ᱢᱮᱱᱟᱜ ᱠᱚᱣᱟ, ᱟᱨ ᱫᱟᱲᱮ ᱦᱚᱸᱵᱚᱱ ᱟᱹᱭᱠᱟᱹᱣᱟ ᱡᱮ ᱩᱱᱠᱩᱣᱟᱜ ᱫᱟᱲᱮ ᱢᱮᱱᱟᱜᱼᱟ, ᱢᱮᱱᱠᱷᱟᱱ ᱩᱱᱠᱩ ᱫᱚ ᱵᱟᱵᱚᱱ ᱧᱮᱞ ᱧᱟᱢ ᱠᱚᱣᱟ᱾ ᱟᱨ ᱥᱟᱱᱟᱢ ᱨᱮᱱ ᱜᱮ ᱱᱚᱝᱠᱟ ᱜᱮ ᱢᱮᱱᱟᱜ ᱠᱚᱣᱟ, ᱢᱮᱱᱠᱷᱟᱱ ᱢᱟᱹᱱᱢᱤ ᱠᱚ ᱵᱮᱱᱟᱣᱮᱫ ᱠᱚᱣᱟ ᱱᱤᱛᱚᱜ ᱡᱮ ᱱᱚᱝᱠᱟ ᱥᱤᱵ ᱵᱚᱸᱜᱟ ᱢᱮᱱᱟᱭᱟ, ᱥᱤᱵ ᱵᱷᱚᱜᱚᱵᱟᱱ ᱱᱚᱝᱠᱟ ᱢᱮᱱᱟᱭᱟ, ᱨᱟᱢ ᱱᱚᱝᱠᱟ ᱢᱮᱱᱟᱭᱟ, ᱥᱤᱛᱟ ᱱᱚᱝᱠᱟ ᱢᱮᱱᱟᱭᱟ, ᱢᱮᱱᱠᱷᱟᱱ ᱚᱠᱚᱭ ᱜᱮ ᱩᱱᱠᱩ ᱥᱟᱞᱟᱜ ᱫᱚ ᱵᱟᱠᱚ ᱧᱟᱯᱟᱢ ᱠᱟᱱᱟ᱾ ᱢᱮᱱᱠᱷᱟᱱ ᱦᱮᱸ, ᱪᱚᱞᱚ ᱩᱱᱠᱩ ᱵᱟᱠᱷᱨᱟ ᱛᱮᱫᱚ ᱪᱮᱫ ᱦᱚᱸ ᱵᱟᱵᱚᱱ ᱠᱚᱢᱮᱱᱴᱟ, ᱩᱱᱠᱩ ᱦᱤᱱᱫᱩᱣᱟᱜ ᱵᱚᱸᱜᱟ ᱵᱩᱨᱩ ᱵᱟᱠᱷᱨᱟ ᱫᱚ ᱩᱱᱠᱩ ᱡᱟᱦᱟᱸ ᱞᱮᱠᱟᱱ ᱜᱮᱠᱚ, ᱢᱮᱱᱠᱷᱟᱱ ᱟᱵᱚᱣᱟᱜ ᱮᱨᱤᱭᱟ ᱨᱮ ᱱᱚᱣᱟ ᱡᱩᱫᱤ ᱱᱚᱝᱠᱟ ᱡᱩᱫᱤ ᱦᱩᱭᱩᱜᱼᱟ ᱱᱚᱝᱠᱟ, ᱛᱚ ᱟᱵᱚᱨᱮᱱ ᱦᱚᱲ ᱫᱚ ᱚᱱᱛᱮ ᱜᱮᱠᱚ ᱞᱟᱣᱮᱨᱚᱜᱼᱟ᱾ ᱟᱨ ᱟᱵᱚᱣᱟᱜ ᱡᱟᱦᱟᱸ ᱡᱟᱭᱜᱟ ᱡᱩᱢᱤ ᱠᱟᱱᱟ, ᱚᱱᱟ ᱦᱚᱸ ᱵᱟᱹᱭ ᱵᱟᱹᱭᱛᱮ ᱩᱱᱠᱩᱣᱟᱜ ᱜᱚᱵᱚᱞ ᱨᱮ ᱪᱟᱞᱟᱣ ᱫᱟᱲᱮᱭᱟᱜᱼᱟ᱾ ᱪᱮᱫᱟᱜ ᱥᱮ ᱱᱚᱣᱟ ᱟᱹᱰᱤ ᱥᱟᱺᱜᱤᱧ ᱪᱟᱞᱟᱣ ᱫᱟᱲᱮᱭᱟᱜᱼᱟ᱾ ᱱᱚᱰᱮ ᱡᱩᱫᱤ ᱢᱚᱱᱫᱤᱨ ᱵᱮᱱᱟᱣ ᱮᱱᱟ, ᱛᱚ ᱚᱱᱠᱟ ᱚᱱᱠᱟᱛᱮ ᱟᱹᱰᱤᱜᱟᱱ ᱫᱤᱠᱩ ᱠᱚ ᱦᱤᱡᱩᱜᱼᱟ, ᱚᱱᱠᱟ ᱚᱱᱠᱟᱛᱮ ᱱᱚᱰᱮ ᱠᱚ ᱵᱚᱸᱜᱟ ᱵᱩᱨᱩᱭᱟ, ᱚᱱᱠᱟ ᱚᱱᱠᱟᱛᱮ ᱢᱤᱫᱴᱮᱱ ᱢᱚᱱᱫᱤᱨ ᱠᱷᱚᱱ ᱟᱨᱦᱚᱸ ᱮᱴᱟᱜ ᱥᱮᱰ ᱠᱚ ᱵᱮᱱᱟᱣᱟ, ᱪᱮᱫ ᱠᱚ ᱵᱮᱱᱟᱣᱟ, ᱦᱟᱱᱟ ᱱᱚᱣᱟ ᱚᱲᱟᱜ ᱵᱮᱱᱟᱣ ᱵᱮᱱᱟᱣ ᱛᱮ ᱚᱸᱰᱮ ᱫᱚᱠᱚ ᱯᱮᱨᱮᱡᱟ, ᱟᱨ ᱛᱟᱭᱚᱢ ᱛᱮ ᱫᱤᱠᱩᱣᱟᱜ ᱜᱚᱵᱚᱞ ᱨᱮᱜᱮ ᱚᱱᱟ ᱡᱟᱭᱜᱟ ᱫᱚ ᱪᱟᱞᱟᱣᱮᱱ ᱜᱮ᱾ ᱚᱱᱟ ᱤᱭᱟᱹᱛᱮ ᱱᱚᱝᱠᱟ ᱫᱚ ᱵᱟᱵᱚᱱ ᱦᱩᱭ ᱦᱚᱪᱚᱣᱟᱜᱼᱟ᱾ ᱱᱚᱣᱟ ᱜᱮ ᱛᱮᱦᱮᱧᱟᱜ ᱵᱷᱤᱰᱤᱭᱳ ᱨᱮᱱᱟᱜ ᱟᱨᱫᱟᱥ ᱟᱯᱮ ᱠᱚᱴᱷᱮᱱ ᱛᱟᱦᱮᱸ ᱠᱟᱱᱟ᱾ ᱢᱟ ᱱᱤᱭᱟᱹ ᱠᱚ ᱢᱮᱱ ᱠᱟᱛᱮ ᱜᱮ ᱢᱟ ᱢᱩᱪᱟᱹᱫ ᱨᱮ ᱥᱟᱱᱟᱢ ᱠᱚᱜᱮ ᱡᱚᱦᱟᱨ᱾